आए दिन आदिवासी भाइयों के साथ अत्याचार हो रहा है, मारपीट होता है आए दिन। ᱡᱚᱦᱟᱨ ᱜᱮ ᱥᱟᱱᱟᱢ ᱤᱭᱩᱴᱤᱭᱩᱵ ᱜᱟᱛᱮ ᱠᱚ, ᱟᱯᱮ ᱡᱚᱛᱚ ᱦᱚᱲᱟᱜ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱜᱟᱨ ᱟᱵᱚ ᱫᱚ ᱚᱲᱟᱜ ᱠᱷᱚᱱ ᱵᱟᱦᱨᱮ ᱠᱟᱵᱷᱤ ᱵᱷᱤ ᱡᱟᱦᱟᱸ ᱛᱮᱵᱚᱱ ᱪᱟᱞᱟᱜᱼᱟ ᱟᱨ ᱵᱟᱥ ᱠᱤ ᱥᱚᱦᱟᱭᱛᱟ ᱛᱮᱵᱚᱱ ᱪᱟᱞᱟᱜᱼᱟ, ᱛᱚ ᱵᱟᱥ ᱥᱴᱮᱱᱰ ᱨᱮ ᱪᱟᱞᱟᱣ ᱠᱟᱛᱮ ᱭᱟ ᱛᱚ ᱚᱸᱰᱮ ᱨᱮᱱ ᱮᱡᱮᱱᱴ ᱭᱟ ᱛᱚ ᱠᱚᱱᱰᱟᱠᱴᱚᱨ ᱢᱮᱛᱟᱣ ᱠᱚᱣᱟ ᱵᱚᱱ, ᱩᱱᱠᱩ ᱵᱚᱱ ᱠᱩᱞᱤ ᱠᱚ ᱛᱟᱦᱮᱱᱟ ᱠᱤ ᱱᱚᱣᱟ ᱡᱟᱭᱜᱟᱧ ᱪᱟᱞᱟᱜᱼᱟ, ᱛᱚ ᱚᱠᱟᱴᱟᱜ ᱵᱟᱥ ᱧᱟᱢᱚᱜᱼᱟ᱾ ᱡᱟᱥᱴ ᱱᱚᱝᱠᱟ ᱜᱮ ᱢᱤᱫᱴᱮᱡ ᱢᱟᱢᱞᱟ ᱦᱮᱡ ᱟᱠᱟᱱᱟ ᱫᱩᱢᱠᱟ ᱡᱮᱞᱟ ᱠᱷᱚᱱ, ᱡᱟᱦᱟᱸ ᱫᱚ ᱟᱵᱚᱣᱟᱜ ᱡᱷᱟᱲᱠᱷᱚᱸᱰ ᱨᱮᱱᱟᱜ ᱩᱯᱨᱟᱡᱽᱫᱷᱟᱱᱤ ᱠᱟᱱᱟ᱾ ᱟᱨ ᱱᱚᱸᱰᱮ ᱫᱚ ᱢᱤᱫ ᱫᱷᱟᱣ ᱫᱚ ᱵᱟᱝ, ᱟᱭᱢᱟ ᱫᱷᱟᱣ ᱱᱚᱝᱠᱟᱱᱟᱜ ᱢᱟᱢᱞᱟ ᱦᱩᱭ ᱠᱟᱱᱟ᱾ ᱵᱟᱥ ᱩᱱᱤ ᱥᱟᱱᱛᱷᱟᱞ ᱠᱚᱲᱟᱣᱟᱜ ᱫᱚ ᱱᱚᱣᱟ ᱜᱮ ᱜᱟᱹᱞᱛᱤ ᱛᱟᱦᱮᱸ ᱞᱮᱱ ᱛᱟᱭᱟ, ᱩᱱᱤ ᱟᱹᱫᱤᱵᱟᱹᱥᱤ ᱭᱩᱣᱟᱠᱟᱜ ᱫᱚ ᱱᱚᱣᱟ ᱜᱮ ᱜᱟᱹᱞᱛᱤ ᱛᱟᱦᱮᱸ ᱞᱮᱱ ᱛᱟᱭᱟ ᱠᱤ ᱩᱱᱤ ᱠᱚᱱᱰᱟᱠᱴᱚᱨ ᱠᱷᱟᱹᱞᱤ ᱠᱩᱞᱤ ᱠᱮᱫᱮᱭᱟᱭ ᱠᱤ ᱱᱚᱣᱟ ᱡᱟᱭᱜᱟᱧ ᱪᱟᱞᱟᱜ ᱞᱟᱹᱜᱤᱫ ᱚᱠᱟᱴᱟᱜ ᱵᱟᱥ ᱧᱟᱢᱚᱜᱼᱟ᱾ ᱵᱟᱨ ᱯᱮ ᱫᱷᱟᱣ ᱠᱩᱞᱤ ᱛᱟᱭᱚᱢ ᱜᱮ ᱩᱱᱤ ᱫᱚ ᱰᱟᱭᱨᱮᱠᱴ ᱮ ᱫᱟᱞ ᱠᱮᱫᱮᱭᱟ ᱟᱨ ᱫᱟᱞ ᱠᱟᱛᱮ ᱩᱱᱤᱭᱟᱜ उनका माथा मार करके उनको लहूलुहान कर दिया गया। ᱟᱨ ᱯᱷᱤᱞᱦᱟᱞ ᱫᱚ ᱩᱱᱤ ᱦᱚᱥᱯᱤᱴᱟᱞ ᱨᱮ ᱮᱰᱢᱤᱴ ᱢᱮᱱᱟᱭᱟ᱾ ᱟᱨ ᱡᱟᱵ ᱱᱚᱣᱟ ᱢᱟᱢᱞᱟ ᱠᱚ ᱵᱟᱲᱟᱭ ᱠᱮᱫᱟ, ᱛᱚ ᱟᱭᱢᱟ ᱜᱟᱱ ᱥᱟᱱᱛᱷᱟᱞᱤ, ᱭᱟᱱᱤ ᱟᱭᱢᱟ ᱜᱟᱱ ᱟᱹᱫᱤᱵᱟᱹᱥᱤ ᱠᱚᱲᱟ ᱠᱚ ᱡᱟᱢᱟᱭᱮᱱ ᱛᱟᱵᱚᱱᱟ ᱟᱨ ᱡᱟᱢᱟ ᱠᱟᱛᱮ ᱵᱟᱫ ᱫᱩᱢᱠᱟ ᱨᱮᱭᱟᱜ ᱨᱳᱰ ᱠᱚ ᱡᱟᱢ ᱠᱮᱫᱟ, ᱵᱟᱥ ᱥᱴᱮᱱᱰ ᱨᱮ ᱟᱭᱢᱟ ᱜᱟᱱ ᱫᱷᱟᱨᱱᱟ ᱯᱨᱚᱫᱚᱨᱥᱚᱱ ᱠᱚ ᱥᱩᱨᱩ ᱠᱮᱫᱟ ᱠᱤ ᱟᱞᱮ ᱥᱟᱶᱛᱮ ᱱᱚᱝᱠᱟ ᱵᱟᱹᱲᱤᱡ ᱪᱮᱫᱟᱜ᱾ ᱛᱚ ᱩᱱ ᱨᱮᱜᱮ ᱯᱩᱞᱤᱥ ᱯᱨᱚᱥᱟᱥᱚᱱ ᱠᱚ ᱦᱮᱡ ᱮᱱᱟ ᱟᱨ ᱟᱵᱚ ᱥᱟᱱᱛᱷᱟᱞ ᱟᱹᱫᱤᱵᱟᱹᱥᱤ ᱨᱮᱱ ᱯᱮᱭᱟ ᱠᱚᱲᱟ ᱠᱚ ᱜᱨᱮᱯᱷᱛᱟᱨ ᱠᱮᱫ ᱠᱚᱣᱟ, ᱡᱮᱞ ᱠᱚ, ᱢᱚᱛᱞᱚᱵ ᱛᱷᱟᱱᱟ ᱠᱚ ᱤᱫᱤ ᱠᱮᱫ ᱠᱚᱣᱟ᱾ ᱚᱱᱟ ᱛᱟᱭᱚᱢ ᱡᱟᱦᱟᱸᱭ ᱩᱱᱤ ᱫᱟᱞ ᱞᱮᱫᱮᱭᱟ ᱠᱚ, ᱩᱱᱤ ᱨᱮᱫᱚ ᱪᱮᱫ ᱜᱮ ᱮᱠᱥᱚᱱ ᱦᱟᱛᱟᱣ ᱵᱟᱝ ᱦᱩᱭ ᱞᱮᱱᱟ᱾ ᱦᱟᱞᱟᱸᱠᱤ ᱩᱱᱤ ᱫᱚ ᱱᱤᱛ ᱠᱚ ᱥᱟᱵ ᱠᱮᱫᱮᱭᱟ ᱟᱨ ᱥᱟᱵ ᱠᱟᱛᱮ ᱵᱟᱫ ᱣᱟᱯᱟᱥ ᱩᱱᱤ ᱫᱚ ᱟᱨᱦᱚᱸ ᱠᱚ ᱟᱲᱟᱜ ᱪᱩᱠᱟᱹᱣ ᱠᱟᱫᱮᱭᱟ᱾ ᱧᱮᱞ ᱯᱮ ᱱᱚᱣᱟ ᱵᱷᱤᱰᱤᱭᱳ ᱨᱮ ᱯᱩᱨᱟᱹ ᱢᱟᱢᱞᱟ ᱩᱱᱤ ᱪᱮᱫ ᱮ ᱢᱮᱱ ᱮᱫᱟ᱾ बोला लगे कि आप भी उसको मारे हैं। हम मारे नहीं सर, बगल में अथी था, चदरा उदरा लगा हुआ। हाँ। उसी में वो ड्रिंक किया था, ड्रिंक किया हुआ था, उसी में वो हिल डुल गए, उसी में वो थोड़ा गिरा, चदरा उदरा में लगा है सर। क्या ᱱᱚᱣᱟ ᱵᱷᱤᱰᱤᱭᱳ ᱠᱞᱤᱯ ᱨᱮᱯᱮ ᱵᱟᱲᱟᱭ ᱠᱮᱫᱟ ᱠᱤ ᱩᱱᱤ ᱫᱚᱭ ᱢᱮᱱᱫᱟ ᱠᱤ ᱤᱧᱟᱹᱜ ᱜᱟᱹᱞᱛᱤ ᱫᱚ ᱵᱟᱝ ᱛᱟᱦᱮᱸ ᱞᱮᱱᱟ, ᱤᱧ ᱫᱚ ᱵᱟᱹᱧ ᱫᱟᱞ ᱠᱟᱫᱮᱭᱟ᱾ ᱩᱱᱤ ᱫᱚ ᱧᱩ ᱠᱟᱛᱮ ᱦᱮᱡ ᱠᱟᱱ ᱛᱟᱦᱮᱱᱟ ᱟᱨ ᱧᱩ ᱠᱟᱛᱮ ᱦᱮᱡ ᱠᱟᱱ ᱛᱟᱦᱮᱸ, ᱚᱸᱰᱮ ᱜᱮ ᱵᱟᱡᱟᱣ ᱮᱱᱟᱭ ᱦᱟᱱᱛᱮ ᱱᱟᱛᱮ᱾ ᱩᱱᱤ ᱫᱚ ᱟᱭᱟᱜ ᱜᱟᱹᱞᱛᱤ ᱵᱟᱭ ᱮᱠᱥᱮᱯᱴ ᱮᱫᱟ᱾ ᱟᱨ ᱪᱮᱫ ᱠᱟᱱᱟ ᱥᱟᱪᱟᱭ ᱵᱟᱝ ᱠᱟᱱᱟ, ᱚᱱᱟ ᱫᱚ ᱟᱜᱟᱨ FIR ᱦᱩᱭ ᱠᱟᱱᱟ ᱛᱚ ᱚᱸᱰᱮ ᱞᱟᱦᱟ ᱥᱮᱱᱟᱜ ᱡᱟᱦᱟᱸ ᱯᱨᱚᱥᱮᱥ ᱦᱩᱭᱩᱜᱼᱟ, ᱤᱱᱵᱷᱮᱥᱴᱤᱜᱮᱥᱚᱱ ᱦᱩᱭᱩᱜᱼᱟ, ᱚᱱᱟ ᱨᱮᱜᱮ ᱯᱟᱛᱟ ᱪᱟᱞᱟᱜᱼᱟ ᱦᱟᱸᱜ᱾ ᱞᱮᱠᱤᱱ ᱱᱚᱣᱟ ᱫᱚ ᱢᱤᱫ ᱫᱷᱟᱣ ᱫᱚ ᱵᱟᱝ, ᱯᱷᱟᱥᱴ ᱮᱱᱰ ᱞᱟᱥᱴ ᱫᱚ ᱵᱟᱝ ᱠᱟᱱᱟ᱾ ᱦᱟᱢᱮᱥᱟ ᱛᱮ ᱫᱩᱢᱠᱟ ᱨᱮ ᱟᱵᱚ ᱥᱟᱱᱛᱷᱟᱞ ᱟᱹᱫᱤᱵᱟᱹᱥᱤ ᱥᱟᱶᱛᱮ ᱱᱚᱝᱠᱟ ᱜᱟᱞᱟᱛ ᱵᱮᱵᱚᱦᱟᱨ ᱦᱩᱭᱩᱜ ᱛᱟᱦᱮᱱᱟ᱾ ᱪᱮᱫ ᱞᱟᱹᱜᱤᱫ ᱟᱵᱚ ᱫᱚ ᱢᱚᱛᱞᱚᱵ ST ᱠᱟᱱᱟ ᱵᱚᱱ ᱚᱱᱟᱛᱮ, ᱥᱮ ᱟᱵᱚ ᱫᱚ ᱩᱱᱟᱹᱜ ᱚᱞᱚᱜ ᱯᱟᱲᱦᱟᱜ ᱵᱟᱹᱱᱩᱜ ᱵᱚᱱᱟ ᱚᱱᱟᱛᱮ, ᱭᱟ ᱟᱵᱚ ᱫᱚ ᱵᱟᱥ ᱨᱮᱱ ᱳᱱᱟᱨ ᱵᱟᱝ ᱠᱟᱱᱟ ᱵᱚᱱ ᱚᱱᱟᱛᱮ? ᱛᱚ ᱠᱚᱢᱮᱱᱴ ᱥᱮᱠᱥᱚᱱ ᱨᱮ ᱟᱯᱮᱭᱟᱜ ᱚᱯᱤᱱᱤᱭᱚᱱ ᱡᱟᱹᱨᱩᱲ ᱯᱮ ᱞᱟᱹᱭ ᱛᱟᱵᱚᱱᱟ᱾ ᱟᱨ ᱵᱚᱦᱩᱛ ᱡᱟᱫᱟ ᱯᱨᱚᱴᱮᱥᱴ ᱠᱟᱛᱮ ᱵᱟᱫ ᱜᱮ ᱩᱱᱠᱩ ᱡᱟ ᱟᱵᱚᱨᱮᱱ ᱥᱟᱱᱛᱷᱟᱞ ᱨᱮᱱ ᱯᱮᱭᱟ ᱠᱚᱲᱟ ᱠᱚ ᱮᱨᱮᱥᱴ ᱞᱮᱫ ᱠᱚᱣᱟ, ᱩᱱᱠᱩ ᱫᱚᱠᱚ ᱟᱲᱟᱜ ᱪᱩᱠᱟᱹᱣ ᱟᱠᱟᱫ ᱠᱚᱣᱟ᱾ ᱟᱨ ᱱᱚᱣᱟ ᱛᱮᱜᱮ ᱵᱚᱱ ᱢᱮᱱᱟ ᱠᱤ ᱟᱹᱫᱤᱵᱟᱹᱥᱤ ᱮᱠᱛᱟ ᱡᱤᱱᱫᱟᱵᱟᱫᱽ, ᱪᱮᱫᱟᱜ ᱥᱮ ᱥᱟᱱᱛᱷᱟᱞ ᱦᱚᱸ ᱱᱤᱛᱚᱜ ᱫᱚ ᱡᱩᱢᱤᱫ ᱦᱩᱭᱩᱜ ᱛᱟᱵᱚᱱᱟ, ᱮᱠᱛᱟ ᱵᱮᱱᱟᱣ ᱦᱩᱭᱩᱜ ᱛᱟᱵᱚᱱᱟ, ᱟᱨ ᱵᱟᱝᱠᱷᱟᱱ ᱟᱵᱚ ᱠᱷᱚᱱ ᱡᱟᱦᱟᱸ ᱯᱷᱟᱨᱣᱟᱨᱰ ᱠᱟᱥᱴ ᱢᱮᱱᱟᱜ ᱠᱚᱣᱟ, ᱩᱱᱠᱩ ᱦᱟᱢᱮᱥᱟ ᱱᱚᱝᱠᱟ ᱫᱟᱵᱟᱣ ᱨᱮᱱᱟᱜ ᱠᱚ ᱠᱳᱥᱤᱥᱟ, ᱟᱵᱚᱣᱟᱜ ᱜᱟᱹᱞᱛᱤ ᱛᱟᱦᱮᱱ ᱭᱟ ᱵᱟᱝ ᱛᱟᱦᱮᱱ᱾ ᱚᱱᱟᱛᱮ ᱟᱜᱟᱨ ᱛᱤᱦᱤᱧ ᱱᱚᱣᱟ ᱵᱷᱤᱰᱤᱭᱳ ᱯᱮ ᱧᱮᱞ ᱮᱫᱟ, ᱢᱮᱱᱠᱷᱟᱱ ᱡᱟᱫᱟ ᱠᱷᱚᱱ ᱡᱟᱫᱟ ᱥᱟᱱᱛᱷᱟᱞ ᱵᱚᱭᱦᱟ ᱥᱟᱶᱛᱮ ᱥᱮᱭᱟᱨ ᱛᱟᱵᱚᱱ ᱯᱮ, ᱪᱮᱫᱟᱜ ᱥᱮ ᱱᱚᱝᱠᱟᱱᱟᱜ ᱵᱷᱤᱰᱤᱭᱳ ᱨᱮᱱᱟᱜ ᱡᱚᱛᱚ ᱦᱚᱲ ᱤᱢᱯᱚᱨᱴᱮᱱᱥ ᱢᱮᱱᱟᱜ ᱛᱟᱵᱚᱱᱟ ᱟᱨ ᱟᱵᱚᱣᱟᱜ ᱮᱠᱛᱟ ᱡᱟᱹᱨᱩᱲ ᱛᱟᱦᱮᱱ ᱪᱮ, ᱪᱮᱫᱟᱜ ᱥᱮ ᱦᱟᱨᱮᱠ ᱫᱷᱚᱨᱚᱢ ᱨᱮ, ᱦᱟᱨᱮᱠ ᱫᱷᱚᱨᱚᱢ ᱨᱮᱱ ᱦᱚᱲᱮᱢ ᱧᱮᱞ ᱠᱚᱣᱟ ᱮᱠᱛᱟ ᱢᱮᱱᱟᱜ ᱠᱚᱣᱟ᱾ ᱛᱚ ᱟᱵᱚ ᱫᱩᱢᱠᱟ ᱨᱮᱫᱚ ᱠᱟᱯᱷᱤ ᱡᱟᱫᱟ ST ᱤᱭᱩᱱᱤᱴᱤ ᱢᱮᱱᱟᱜᱼᱟ, ᱱᱚᱣᱟ ᱵᱟᱛ ᱥᱟᱹᱦᱤ ᱜᱮᱭᱟ, ᱞᱮᱠᱤᱱ ᱦᱟᱨᱮᱠ ᱡᱟᱭᱜᱟ ᱨᱮ ᱱᱚᱝᱠᱟ ᱦᱩᱭᱩᱜ ᱪᱟᱹᱦᱤ᱾ ᱢᱟ ᱮᱱᱠᱷᱟᱱ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱮ, ᱟᱨ ᱵᱚᱱ ᱧᱟᱯᱟᱢ ᱠᱟᱱᱟ ᱟᱨ ᱢᱤᱫᱴᱮᱱ ᱥᱟᱱᱛᱷᱟᱞᱤ ᱨᱮᱱᱟᱜ ᱱᱚᱝᱠᱟ ᱜᱮ ᱤᱱᱯᱷᱚᱨᱢᱮᱴᱤᱵᱷ ᱵᱷᱤᱰᱤᱭᱳ ᱞᱮᱠᱟᱛᱮ᱾